ᱱᱩᱠᱩ ᱟᱹᱭᱩᱨ ᱠᱚ, ᱟᱹᱭᱩᱨ ᱠᱚ ᱢᱮᱱ ᱨᱮᱭᱟᱜ ᱢᱟᱱᱮ ᱫᱚ ᱱᱚᱰᱮᱱ ᱠᱚ ᱮᱢᱮᱞᱮ, ᱮᱢᱯᱤ, ᱱᱩᱠᱩ ᱜᱮ ᱟᱥᱚᱞ ᱟᱹᱭᱩᱨ ᱠᱚ ᱠᱟᱱᱟ ᱠᱚ᱾ ᱡᱚᱵ ᱠᱷᱚᱡ ᱵᱷᱟᱨᱚᱛ ᱫᱤᱥᱚᱢ ᱨᱮ ᱥᱚᱝᱵᱤᱫᱷᱟᱱ ᱞᱟᱹᱜᱩ ᱠᱟᱛᱮ ᱱᱚᱣᱟ ᱪᱟᱞᱟᱜ ᱠᱟᱱᱟ ᱯᱨᱚᱡᱟᱛᱟᱱᱛᱨᱤᱠ ᱵᱮᱵᱚᱥᱛᱷᱟ, ᱟᱨ ᱱᱚᱰᱮᱱᱟᱜ ᱠᱟᱹᱱᱩᱱ ᱥᱟᱱᱟᱢ ᱠᱚ ᱫᱷᱟᱝᱞᱟ ᱫᱟᱹᱥ ᱪᱟᱵᱟ ᱠᱮᱫᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮ ᱵᱟᱲᱟᱭ ᱦᱚᱪᱚ ᱵᱚᱱᱟᱹᱧ ᱟᱨᱤᱧ ᱩᱫᱩᱜ ᱟᱵᱚᱱᱟ ᱥᱮᱧ ᱟᱸᱡᱚᱢ ᱦᱚᱪᱚ ᱵᱚᱱᱟ ᱡᱮ ᱵᱩᱡᱷᱟᱹᱣ ᱧᱟᱢᱟᱵᱚᱱ ᱱᱚᱣᱟ ᱜᱮ ᱡᱮ ᱵᱚᱞᱮ ᱱᱚᱣᱟ ᱵᱷᱤᱰᱤᱭᱳ ᱨᱮ ᱡᱮᱧ ᱞᱟᱹᱭᱟᱫ ᱯᱮ ᱛᱟᱦᱮᱱᱟ ᱡᱟᱦᱟᱸ ᱠᱟᱛᱷᱟ ᱡᱮ ᱟᱵᱚᱣᱟᱜ ᱥᱚᱝᱵᱤᱫᱷᱟᱱ ᱨᱮ ᱛᱤᱱᱟᱹᱜ ᱜᱟᱱ ᱦᱟᱠ ᱚᱫᱷᱤᱠᱟᱨ ᱥᱮ ᱛᱤᱱᱟᱹᱜ ᱜᱟᱱ ᱥᱤᱥᱴᱮᱢ ᱥᱮ ᱛᱤᱱᱟᱹᱜ ᱜᱟᱱ ᱟᱭᱤᱱ ᱟᱵᱚᱣᱟᱜ ᱵᱮᱱᱟᱣ ᱠᱚᱨᱟ ᱢᱮᱱᱟᱜᱼᱟ ᱥᱮ ᱞᱟᱹᱜᱩ ᱠᱚᱨᱟ ᱢᱮᱱᱟᱜᱼᱟ, ᱥᱟᱱᱟᱢ ᱠᱤᱪᱷᱩ ᱟᱯᱮᱧ ᱱᱚᱣᱟᱧ ᱞᱟᱹᱭᱟᱫ ᱯᱮ ᱛᱟᱦᱮᱱᱟ᱾ ᱢᱮᱱᱠᱷᱟᱱ ᱜᱟᱛᱮ ᱠᱚ, ᱟᱯᱮ ᱡᱟᱦᱟᱸ ᱱᱚᱣᱟ ᱵᱷᱤᱰᱤᱭᱳ ᱨᱮᱯᱮ ᱧᱮᱞ ᱟᱠᱟᱜᱼᱟ, ᱱᱚᱣᱟ ᱵᱷᱤᱰᱤᱭᱳ ᱨᱮᱫᱚ ᱱᱟᱦᱟᱜ ᱟᱫᱷᱟ ᱟᱫᱷᱩᱨᱟ ᱜᱮᱯᱮ ᱧᱮᱞ ᱟᱠᱟᱜᱼᱟ᱾ ᱱᱚᱣᱟ ᱡᱟᱦᱟᱸ ᱛᱮᱦᱮᱧ ᱱᱚᱣᱟ ᱵᱷᱤᱰᱤᱭᱳᱧ ᱩᱫᱩᱜ ᱟᱯᱮᱭᱟ, ᱱᱚᱣᱟ ᱫᱚ ᱯᱟᱨᱴ 2 ᱵᱷᱤᱰᱤᱭᱳ ᱠᱟᱱᱟ᱾ ᱱᱚᱣᱟ ᱫᱚ ᱯᱟᱨᱴ 2 ᱵᱷᱤᱰᱤᱭᱳ ᱨᱮ ᱟᱯᱮ ᱥᱟᱱᱟᱢ ᱠᱤᱪᱷᱩ ᱯᱮ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱡᱟᱦᱟᱸ ᱛᱤᱱᱟᱹᱜ ᱜᱮ ᱟᱵᱚᱣᱟᱜ ᱥᱚᱝᱵᱤᱫᱷᱟᱱ ᱨᱮ ᱚᱞ ᱢᱮᱱᱟᱜᱼᱟ, ᱛᱤᱱᱟᱹᱜ ᱥᱤᱥᱴᱮᱢ ᱢᱮᱱᱟᱜ ᱛᱟᱵᱚᱱᱟ, ᱥᱟᱱᱟᱢ ᱠᱤᱪᱷᱩ ᱵᱩᱡᱷᱟᱹᱣ ᱧᱟᱢ ᱫᱟᱲᱮᱭᱟᱜᱼᱟ ᱵᱚᱱ᱾ ᱚᱱᱟᱛᱤᱧ ᱢᱮᱱᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱦᱮᱸ, ᱵᱷᱤᱰᱤᱭᱳ ᱫᱚ ᱢᱩᱪᱟᱹᱫ ᱫᱷᱟᱹᱵᱤᱡ ᱚᱵᱚᱥᱥᱳᱭ ᱯᱮ ᱧᱮᱞ ᱛᱟᱵᱚᱱ ᱜᱮᱭᱟ, ᱛᱟᱦᱚᱞᱮ ᱠᱷᱟᱱ ᱫᱚ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱩᱡᱽ ᱜᱩᱰᱩ ᱭᱩᱴᱩᱵ ᱪᱮᱱᱮᱞ, ᱟᱨ ᱱᱚᱣᱟ ᱵᱩᱡᱽ ᱜᱩᱰᱩ ᱭᱩᱴᱩᱵ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭᱟᱫ ᱯᱮᱭᱟ ᱥᱮ ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ, ᱦᱮᱸ ᱥᱮ ᱵᱟᱝ? ᱱᱚᱣᱟ ᱫᱚ ᱯᱟᱨᱴ 2 ᱵᱷᱤᱰᱤᱭᱳ ᱠᱟᱱ ᱛᱟᱵᱚᱱᱟ ᱜᱟᱛᱮ ᱠᱚ᱾ ᱱᱚᱣᱟ ᱨᱮ ᱥᱟᱱᱟᱢ ᱠᱤᱪᱷᱩ ᱯᱮ ᱵᱩᱡᱷᱟᱹᱣ ᱧᱟᱢ ᱫᱟᱲᱮᱭᱟᱜᱼᱟ᱾ ᱟᱵᱚᱣᱟᱜ ᱥᱚᱝᱵᱤᱫᱷᱟᱱ ᱨᱮ ᱛᱤᱱᱟᱹᱜ ᱜᱟᱱ ᱟᱭᱤᱱ ᱯᱟᱥ ᱠᱚᱨᱟ ᱢᱮᱱᱟᱜᱼᱟ ᱥᱮ ᱞᱟᱹᱜᱩ ᱠᱚᱨᱟ ᱢᱮᱱᱟᱜᱼᱟ, ᱛᱤᱱᱟᱹᱜ ᱜᱟᱱ ᱥᱟᱱᱟᱢ ᱠᱷᱚᱱ ᱥᱟᱱᱟᱢ ᱡᱚᱛᱚ ᱞᱮᱠᱟᱱᱟᱜ ᱟᱭᱤᱱ ᱛᱮᱦᱮᱧ ᱱᱚᱣᱟ ᱵᱷᱤᱰᱤᱭᱳ ᱨᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱠᱟᱨᱚᱱ ᱪᱮᱫᱟᱜ ᱥᱮ ᱯᱟᱨᱴ 2 ᱵᱷᱤᱰᱤᱭᱳ ᱠᱟᱱᱟ, ᱱᱚᱣᱟ ᱫᱚ ᱱᱟᱦᱟᱜ ᱢᱩᱪᱟᱹᱫ ᱵᱷᱤᱰᱤᱭᱳ ᱠᱟᱱᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱡᱟᱹᱥᱛᱤ ᱵᱟᱠᱣᱟᱥ ᱵᱟᱝ ᱠᱟᱛᱮ ᱚᱱᱟ ᱡᱟᱦᱟᱸ ᱵᱷᱤᱰᱤᱭᱳ ᱠᱞᱤᱯ ᱠᱟᱱᱟ ᱯᱟᱨᱴ 2, ᱚᱱᱟ ᱵᱚᱱ ᱧᱮᱞ ᱯᱟᱹᱦᱤᱞ ᱠᱟᱜ ᱞᱮ, ᱛᱟᱭᱱᱚᱢ ᱵᱚᱱ ᱠᱟᱛᱷᱟᱜ ᱠᱟᱱᱟ᱾ ᱛᱮᱦᱮᱧ ᱠᱳᱨᱴ ᱨᱮ, ᱠᱟᱪᱟᱦᱟᱨᱤ ᱨᱮ, ᱛᱮᱦᱮᱧ ᱚᱯᱷᱤᱥᱟᱨ ᱴᱷᱮᱡ, ᱱᱚᱣᱟ ᱫᱚ ᱪᱤᱠᱟᱛᱮ ᱦᱩᱭᱱᱟ? ᱱᱩᱱᱟᱹᱜ ᱰᱤᱧ ᱰᱟᱹᱵᱩᱨ ᱪᱤᱠᱟᱛᱮ ᱪᱟᱞᱟᱜ ᱠᱟᱱᱟ? ᱟᱫᱚ ᱱᱚᱣᱟ ᱠᱚ ᱫᱤᱥ ᱦᱩᱫᱤᱥ ᱠᱟᱛᱮᱫ ᱠᱤ ᱱᱩᱱᱟᱹᱜ ᱠᱟᱹᱱᱩᱱᱤ ᱯᱨᱟᱣᱫᱷᱟᱱ, ᱱᱚᱣᱟ ᱫᱤᱥᱚᱢ ᱪᱟᱞᱟᱜ ᱠᱟᱱᱟ ᱠᱟᱹᱱᱩᱱ ᱛᱮ, ᱥᱚᱝᱵᱤᱫᱷᱟᱱ ᱛᱮ ᱪᱟᱞᱟᱜ ᱠᱟᱱᱟ, ᱱᱚᱣᱟ ᱦᱚᱸ ᱱᱚᱰᱮᱱᱟᱜ ᱠᱟᱹᱱᱩᱱ ᱠᱟᱱᱟ, ᱱᱚᱰᱮᱱᱟᱜ ᱥᱚᱝᱵᱤᱫᱷᱟᱱ ᱠᱟᱱᱟ, ᱛᱚ ᱪᱮᱫᱟᱜ ᱵᱟᱝ ᱢᱟᱱᱟᱣ ᱵᱟᱛᱟᱜ ᱠᱟᱱᱟ? ᱱᱤᱛᱚᱜ ᱟᱢ ᱨᱳᱰ ᱨᱮ ᱪᱟᱞᱟᱜ ᱢᱮ, ᱟᱢ ᱡᱩᱫᱤ ᱡᱚᱡᱚᱢ ᱥᱮᱫ ᱮᱢ ᱪᱟᱞᱟᱣ ᱞᱮᱱᱠᱷᱟᱱ ᱫᱷᱟᱠᱠᱟ ᱞᱮᱢ ᱠᱷᱟᱡ ᱠᱚ ᱟᱢᱟᱜ ᱫᱳᱥ ᱠᱚ ᱥᱟᱵᱟ, ᱢᱮᱱ ᱠᱚ, "ᱟᱯ ᱫᱟᱦᱱᱮ ᱛᱚᱨᱚᱯ ᱥᱮ ᱠᱤᱭᱩᱸ ᱡᱟ ᱨᱦᱮ ᱛᱷᱮ ᱡᱤ?" ᱠᱟᱹᱱᱩᱱ ᱠᱟᱱᱟ ᱨᱳᱰ ᱨᱮᱭᱟᱜ, ᱟᱢ ᱡᱟᱦᱟᱸ ᱥᱮᱫ ᱮᱢ ᱪᱟᱞᱟᱜᱼᱟ, ᱞᱮᱸᱜᱟ ᱥᱮᱫ ᱛᱮ ᱪᱟᱞᱟᱜ ᱢᱮ᱾ ᱟᱫᱚ ᱛᱚᱵᱮ ᱱᱚᱰᱮ ᱦᱚᱸ ᱱᱚᱣᱟ ᱠᱟᱹᱱᱩᱱ ᱠᱟᱱᱟ, ᱮᱥᱯᱤᱴᱤ ᱮᱠᱴ, ᱟᱨ ᱱᱚᱰᱮ ᱛᱟᱢᱟᱢ ᱠᱟᱹᱱᱩᱱ ᱢᱮᱱᱟᱜᱼᱟ᱾ ᱛᱚ ᱱᱚᱣᱟ ᱛᱮᱦᱮᱧ ᱱᱚᱰᱮ ᱚᱞᱨᱮᱰᱤ ᱛᱟᱦᱮᱱ ᱛᱩᱞᱩᱡ ᱪᱮᱫᱟᱜ ᱵᱟᱝ ᱧᱮᱞ ᱧᱟᱢᱚᱜ ᱠᱟᱱᱟ? ᱱᱚᱣᱟ ᱜᱩᱯᱤ ᱠᱚᱫᱚ ᱪᱮᱫ ᱠᱚ ᱪᱤᱠᱟᱭᱮᱫᱟ? ᱛᱟᱦᱚᱞᱮ ᱜᱚᱝᱠᱮ, ᱱᱚᱰᱮ ᱵᱚᱱ ᱢᱮᱱ ᱠᱮᱭᱟ, ᱟᱵᱚ ᱡᱟᱦᱟᱸ ᱱᱚᱰᱮ ᱵᱚᱱ ᱱᱮᱸᱰᱟ ᱜᱚᱴᱟ ᱞᱮᱫ, ᱡᱟᱦᱟᱸ ᱜᱟᱯᱟᱞᱢᱟᱨᱟᱣ ᱥᱮ ᱱᱚᱰᱮ ᱫᱚ ᱟᱫᱚ ᱪᱮᱫ ᱪᱮᱫ ᱠᱚ ᱱᱤᱨᱱᱚᱭ ᱛᱟᱦᱚᱞᱮ ᱦᱩᱭᱱᱟ? ᱱᱚᱰᱮ ᱫᱚ ᱚᱱᱟᱜᱮ ᱱᱤᱨᱱᱚᱭ ᱦᱩᱭᱱᱟ ᱠᱤ ᱱᱤᱛᱚᱜ ᱛᱮᱦᱮᱧ ᱠᱷᱚᱱ ᱫᱚ ᱟᱵᱚ ᱡᱟᱦᱟᱸ ᱛᱤᱱᱟᱹᱜ ᱜᱮ ᱢᱟᱹᱡᱷᱤ ᱵᱟᱹᱭᱥᱤ ᱨᱮ ᱢᱮᱱᱟᱜ ᱵᱚᱱᱟ, ᱡᱚᱛᱚ ᱠᱷᱚᱡ ᱞᱟᱛᱟᱨ ᱵᱟᱹᱭᱥᱤ ᱢᱟᱹᱡᱷᱤ ᱵᱟᱹᱭᱥᱤ ᱠᱟᱱᱟ, ᱟᱹᱛᱩ ᱵᱟᱹᱭᱥᱤ ᱠᱟᱱᱟ, ᱱᱚᱰᱮᱱᱟᱜ ᱜᱟᱞᱢᱟᱨᱟᱣ ᱟᱵᱚ ᱯᱟᱨᱜᱟᱱᱟ ᱵᱚᱱ ᱵᱟᱰᱟᱭ ᱦᱚᱪᱚᱭᱮᱭᱟ, ᱟᱵᱚ ᱡᱚᱛᱚ ᱚᱞ ᱨᱮᱵᱚᱱ ᱟᱹᱜᱩᱭᱟ, ᱟᱵᱚ ᱦᱚᱸ ᱚᱞ ᱠᱟᱛᱮᱫ ᱵᱚᱱ ᱥᱚᱫᱚᱨ ᱛᱟᱵᱚᱱᱟ᱾ ᱟᱨ ᱱᱚᱣᱟ ᱟᱵᱚ ᱛᱮᱦᱮᱧ ᱱᱚᱰᱮ ᱵᱮᱱ ᱧᱮᱞᱮᱫ ᱠᱟᱱ ᱜᱮᱭᱟ, ᱥᱟᱨᱡᱚᱢ ᱠᱷᱩᱱᱴᱤ, ᱢᱟᱛᱠᱚᱢ ᱠᱷᱩᱱᱴᱤ ᱵᱤᱫ ᱟᱠᱟᱱᱟ, ᱱᱤᱭᱚᱢ ᱫᱷᱚᱨᱚᱢ ᱠᱟᱛᱮᱫ ᱚᱸᱰᱮ ᱵᱚᱸᱜᱟ ᱵᱩᱨᱩ ᱠᱟᱛᱮᱫ ᱜᱟᱞᱢᱟᱨᱟᱣ ᱮᱦᱚᱵ ᱟᱠᱟᱱᱟ᱾ ᱛᱤᱦᱤᱧ ᱡᱟᱦᱟᱸ ᱜᱟᱞᱢᱟᱨᱟᱣ ᱨᱮ ᱮᱲᱮ ᱨᱮᱭᱟᱜ ᱡᱟᱦᱟᱸ ᱠᱟᱛᱷᱟ ᱨᱟᱠᱟᱵᱚᱜ ᱠᱟᱱ, ᱡᱮ ᱟᱛᱳ ᱨᱮᱠᱚ ᱮᱲᱮ ᱠᱟᱱᱟ ᱥᱮᱠᱚ ᱮᱸᱰᱟᱜ ᱠᱟᱱᱟ, ᱚᱱᱟ ᱠᱷᱚᱡ ᱵᱟᱧᱪᱟᱜ ᱞᱟᱹᱜᱤᱫ ᱛᱮ ᱟᱵᱚ ᱥᱤᱫᱷᱟᱹ ᱢᱟᱨᱟᱝ ᱵᱩᱨᱩᱣᱟᱜ ᱟᱵᱚᱣᱟᱜ ᱩᱱᱩᱭᱟᱜ ᱱᱮᱦᱚᱨ ᱨᱮᱵᱚᱱ ᱪᱟᱞᱟᱣ ᱟᱠᱟᱱᱟ, ᱡᱟᱦᱮᱨ ᱮᱨᱟᱣᱟᱜ ᱱᱮᱦᱚᱨ ᱨᱮᱵᱚᱱ ᱪᱟᱞᱟᱣ ᱟᱠᱟᱱᱟ ᱡᱮ ᱢᱟ ᱟᱯᱮ ᱱᱚᱰᱮ ᱦᱮᱡ ᱠᱟᱛᱮᱫ ᱱᱚᱰᱮ ᱟᱹᱥᱤᱥ ᱵᱷᱚᱨ ᱮᱢᱟᱣᱟᱞᱮ ᱯᱮ, ᱟᱨ ᱡᱮᱢᱚᱱ ᱟᱞᱮ ᱟᱞᱚ ᱮᱲᱮ ᱞᱮ ᱨᱚᱲ ᱢᱟ, ᱟᱞᱚ ᱞᱮ ᱮᱸᱰᱟᱜ ᱠᱚᱢᱟ, ᱟᱞᱚ ᱞᱮ ᱟᱺᱰᱩᱡ ᱠᱚᱢᱟ, ᱡᱟ ᱫᱟᱜ ᱜᱮ ᱫᱟᱜ ᱟᱨ ᱛᱚᱣᱟ ᱜᱮ ᱛᱚᱣᱟ ᱵᱤᱪᱟᱹᱨ ᱦᱩᱭᱩᱜ ᱢᱟ᱾ ᱟᱨ ᱱᱚᱝᱠᱟ ᱞᱮᱠᱟᱛᱮ ᱦᱚᱲᱟᱜ ᱯᱟᱹᱛᱭᱟᱹᱣ ᱟᱵᱚ ᱵᱚᱱ ᱡᱤᱛᱟᱹᱣ ᱫᱟᱲᱮᱭᱟᱜᱼᱟ, ᱛᱚᱵᱮ ᱠᱷᱟᱡ ᱟᱵᱚᱨᱮᱱ ᱦᱚᱲ ᱛᱷᱟᱱᱟ ᱯᱩᱞᱤᱥ ᱥᱮᱫ ᱵᱟᱠᱚ ᱪᱟᱞᱟᱜᱼᱟ, ᱛᱚᱵᱮ ᱠᱷᱟᱡ ᱟᱵᱚ ᱥᱮᱫ ᱨᱮᱱ ᱦᱚᱲ ᱠᱳᱨᱴ ᱠᱟᱪᱷᱟᱨᱤ ᱦᱚᱸ ᱰᱟᱭᱨᱮᱠᱴ ᱵᱟᱠᱚ ᱪᱟᱞᱟᱜᱼᱟ᱾ ᱟᱨ ᱱᱚᱝᱠᱟ ᱞᱮᱠᱟᱛᱮ ᱵᱟᱹᱭ ᱵᱟᱹᱭ ᱛᱮ ᱟᱨᱦᱚᱸ ᱥᱚᱢᱟᱡᱽ ᱫᱚ ᱚᱱᱟ ᱦᱚᱨᱟᱭ ᱥᱟᱵ ᱛᱟᱵᱚᱱᱟ, ᱚᱠᱟ ᱦᱚᱨᱟ ᱫᱚ ᱢᱟᱨᱟᱝ ᱵᱩᱨᱩ ᱴᱷᱟᱹᱠᱩᱨ ᱡᱤ ᱛᱟᱠᱚ ᱥᱟᱛ ᱡᱩᱜᱽ ᱞᱟᱦᱟ ᱨᱮᱠᱚ ᱵᱮᱱᱟᱣ ᱟᱠᱟᱣᱟᱫ ᱵᱚᱱᱟ᱾ ᱜᱚᱝᱠᱮ, ᱱᱚᱰᱮ ᱵᱚᱱ ᱢᱮᱱ ᱠᱮᱭᱟ, ᱡᱟᱦᱟᱸ ᱱᱚᱰᱮ ᱠᱟᱹᱢᱤ ᱦᱚᱨᱟ ᱠᱚ ᱛᱟᱦᱮᱸ ᱠᱟᱱᱟ, ᱱᱚᱰᱮ ᱵᱚᱱ ᱧᱮᱞ ᱠᱮᱫ ᱠᱚᱣᱟ ᱦᱚᱲ ᱟᱹᱰᱤ ᱜᱮ ᱥᱚᱝᱠᱷᱟ ᱠᱚ ᱠᱚᱢ ᱛᱮᱠᱚ ᱦᱮᱡ ᱞᱮᱱᱟ᱾ ᱟᱫᱚ ᱪᱮᱫᱟᱜ ᱱᱚᱝᱠᱟ ᱫᱚ ᱦᱩᱭᱩᱜ ᱠᱟᱱᱟ? ᱱᱤᱛᱚᱜ ᱫᱚ ᱦᱟᱸᱜ ᱯᱟᱹᱛᱭᱟᱹᱣ ᱠᱚᱢ ᱟᱠᱟᱱᱟ᱾ ᱛᱤᱦᱤᱧ ᱫᱤᱠᱩ ᱠᱚ ᱟᱹᱭᱩᱨᱮᱫ ᱵᱚᱱᱟ, ᱚᱱᱛᱮ ᱫᱚᱠᱚ ᱪᱟᱞᱟᱜ ᱠᱟᱱᱟ᱾ ᱛᱤᱦᱤᱧ ᱫᱚ ᱱᱚᱰᱮ ᱟᱵᱚ ᱫᱚ ᱡᱟᱦᱟᱸ ᱴᱷᱮᱡ ᱧᱟᱢᱚᱜᱼᱟ, ᱚᱱᱠᱟᱱ ᱴᱷᱮᱡ ᱜᱮᱵᱚᱱ ᱪᱟᱞᱟᱣ ᱜᱚᱫᱚᱜ ᱠᱟᱱᱟ᱾ ᱚᱱᱠᱟᱱᱟᱜ ᱨᱳᱜᱽ ᱵᱚᱞᱚ ᱟᱠᱟᱱᱟ ᱥᱚᱢᱟᱡᱽ ᱨᱮ, ᱟᱵᱚᱣᱟᱜ ᱦᱩᱫᱤᱥ ᱨᱮ ᱨᱳᱜᱽ ᱵᱚᱞᱚ ᱟᱠᱟᱱᱟ᱾ ᱱᱤᱛᱚᱜ ᱟᱢ ᱧᱮᱞ ᱢᱮ, ᱛᱚᱣᱟ ᱨᱮᱭᱟᱜ ᱨᱮᱴ ᱠᱚᱢ ᱜᱮᱭᱟ, ᱛᱚᱣᱟ 50 ᱴᱟᱠᱟ, 40 ᱴᱟᱠᱟ ᱞᱤᱴᱟᱨ ᱧᱟᱢᱚᱜ ᱠᱟᱱᱟ ᱟᱨ ᱯᱟᱹᱣᱨᱟᱹ 100 ᱴᱟᱠᱟ ᱞᱤᱴᱟᱨ ᱧᱟᱢᱚᱜ ᱠᱟᱱᱟ᱾ ᱮᱱᱛᱮ ᱨᱮᱦᱚᱸ ᱛᱚᱣᱟ ᱦᱚᱲ ᱵᱟᱠᱚ ᱧᱩᱭᱫᱟ, ᱯᱟᱹᱣᱨᱟᱹ ᱜᱮᱠᱚ ᱧᱩᱭᱫᱟ᱾ ᱠᱟᱨᱚᱱ ᱩᱱᱤ ᱛᱩᱨᱟᱹᱛ ᱜᱩᱱᱮ ᱩᱫᱩᱜ ᱮᱫᱟ᱾ ᱱᱤᱛᱮ ᱯᱟᱹᱣᱨᱟᱹᱭ ᱧᱩᱭᱟ ᱵᱟᱨ ᱯᱳᱣᱟ, ᱱᱤᱛᱚᱜ ᱮᱢ ᱧᱮᱞᱟ, ᱢᱮᱱᱟᱭ, "ᱱᱚᱣᱟ ᱤᱧ ᱱᱚᱣᱟ ᱜᱟᱹᱰᱤᱧ ᱴᱷᱮᱞᱟᱣ ᱨᱩᱣᱟᱹᱲ ᱫᱟᱲᱮᱭᱟᱜᱼᱟ᱾" ᱟᱨ ᱛᱚᱣᱟ ᱧᱩ ᱧᱩ ᱛᱮ ᱩᱱᱤ 3 ᱵᱚᱪᱷᱚᱨ ᱧᱩᱭ ᱛᱮ ᱢᱮᱱᱫᱟ, "ᱚᱠᱚᱨᱮᱭᱟᱧ ᱢᱚᱴᱟᱜ ᱠᱟᱱᱟ?" ᱟᱫᱚ ᱚᱱᱟᱛᱮ ᱯᱟᱹᱛᱭᱟᱹᱣ ᱠᱚᱢ ᱟᱠᱟᱱᱟ ᱛᱚᱣᱟ ᱨᱮ᱾ ᱟᱫᱚ ᱤᱥᱠᱟ ᱢᱚᱛᱞᱚᱵ ᱫᱚ ᱪᱮᱫ ᱠᱟᱱᱟ? ᱛᱚᱣᱟ ᱨᱮ ᱜᱩᱱ ᱵᱟᱹᱱᱩᱜᱼᱟ? ᱛᱚᱣᱟ ᱨᱮ ᱜᱩᱱ ᱢᱮᱱᱟᱜᱼᱟ᱾ ᱟᱫᱚ ᱛᱮᱦᱮᱧ ᱱᱚᱝᱠᱟ ᱦᱩᱭ ᱠᱟᱱᱟ, ᱡᱟ ᱟᱥᱚᱞᱟᱜ ᱠᱟᱱᱟ ᱚᱱᱟ ᱫᱚ ᱵᱟᱵᱚᱱ ᱧᱮᱞ ᱴᱷᱤᱠ ᱠᱮᱫᱟ, ᱡᱟᱦᱟᱸ ᱰᱩᱯᱞᱤᱠᱮᱴ ᱠᱟᱱᱟ ᱚᱱᱟ ᱨᱮᱵᱚᱱ ᱯᱟᱹᱛᱭᱟᱹᱜ ᱠᱟᱱᱟ ᱦᱟᱸᱜ᱾ ᱛᱮᱦᱮᱧ ᱥᱚᱢᱟᱡᱽ ᱟᱹᱭᱩᱨ ᱞᱟᱹᱜᱤᱫ ᱛᱮ ᱟᱭᱢᱟ ᱠᱚ ᱛᱩᱫ ᱟᱠᱟᱱᱟ᱾ ᱛᱮᱦᱮᱧ ᱥᱚᱨᱠᱟᱨ ᱥᱮᱫ ᱠᱷᱚᱱ ᱠᱚ ᱟᱹᱜᱩ ᱟᱠᱟᱫ ᱠᱚᱣᱟ ᱣᱟᱨᱰ ᱢᱮᱢᱵᱟᱨ, ᱯᱚᱧᱪᱟᱭᱮᱛ ᱨᱮ ᱢᱩᱠᱷᱤᱭᱟᱹ, ᱯᱚᱧᱪᱟᱭᱮᱛ ᱥᱚᱢᱤᱛᱤ, ᱡᱮᱞᱟ ᱨᱮ ᱡᱮᱞᱟ ᱯᱚᱨᱤᱥᱚᱫ ᱚᱫᱽᱫᱷᱚᱠᱥ, ᱱᱟᱛᱮ ᱮᱢᱮᱞᱮ, ᱱᱟᱛᱮ ᱮᱢᱯᱤ, ᱟᱭᱢᱟ ᱠᱚ ᱟᱹᱭᱩᱨᱮᱫ ᱵᱚᱱᱟ᱾ ᱚᱱᱟᱛᱮ ᱟᱵᱚᱨᱮᱱ ᱦᱚᱲ ᱫᱤᱜᱫᱷᱟᱹ ᱨᱮ ᱢᱮᱱᱟᱜ ᱠᱚᱣᱟ, ᱚᱠᱚᱭᱴᱟᱜ ᱠᱟᱱ ᱛᱟᱵᱚᱱᱟ ᱭᱟ ᱟᱵᱚᱨᱮᱱ ᱜᱩᱨᱩ ᱫᱚ? ᱦᱟᱱᱛᱮ ᱦᱟᱹᱱᱤᱭᱮ ᱢᱮᱱᱫᱟ, "ᱪᱟᱞᱤᱭᱮ ᱣᱟᱦᱟᱸ ᱵᱮᱴᱷᱚᱠ ᱦᱮ", ᱦᱟᱹᱱᱤ ᱢᱮᱱᱫᱟ, "ᱟᱨᱮ ᱦᱟᱢ ᱞᱳᱜ ᱠᱚ ᱣᱟᱦᱟᱸ ᱵᱩᱞᱟᱭᱟ ᱟᱯ ᱞᱳᱜ ᱠᱚ", ᱦᱮᱸ, ᱥᱚᱨᱠᱟᱨ ᱠᱟ ᱭᱳᱡᱽᱱᱟ ᱟ ᱨᱟᱦᱟ ᱦᱟᱭ᱾ ᱟᱫᱚ ᱱᱩᱠᱩ ᱟᱵᱚᱨᱮᱱ ᱦᱚᱲ ᱵᱮᱪᱟᱨᱟ ᱥᱩᱡᱷᱤ ᱦᱚᱲ, ᱟᱛᱳ ᱨᱮᱱ ᱢᱟᱹᱡᱷᱤ ᱯᱟᱨᱟᱱᱤᱠ ᱠᱚ, ᱩᱱᱠᱩ ᱵᱩᱡᱽ ᱵᱩᱡᱽ ᱛᱮᱠᱚ ᱛᱷᱟᱠᱟᱜ ᱠᱟᱱᱟ, ᱚᱠᱟ ᱥᱮᱫ ᱭᱟᱵᱚᱱ ᱪᱟᱞᱟᱜᱼᱟ? ᱦᱟᱹᱱᱤ ᱦᱚᱸ ᱦᱚᱦᱚᱭᱮᱫᱟ, ᱱᱟᱛᱮ ᱦᱚᱸ ᱦᱚᱦᱚᱭᱮᱫᱟ᱾ ᱟᱫᱚ ᱚᱱᱟ ᱤᱭᱟᱹᱛᱮ ᱱᱚᱣᱟ ᱜᱚᱴᱟ ᱦᱩᱭ ᱠᱟᱱᱟ ᱠᱤ ᱴᱷᱟᱹᱠᱩᱨ ᱡᱤ ᱢᱟᱨᱟᱝ ᱵᱩᱨᱩ ᱡᱟᱦᱮᱨ ᱮᱨᱟ ᱜᱚᱸᱥᱟᱭ ᱮᱨᱟᱣᱟᱜ ᱟᱹᱭᱩᱨ, ᱱᱚᱣᱟ ᱥᱟᱨᱡᱚᱢ ᱠᱷᱩᱱᱴᱤ, ᱥᱟᱨᱡᱚᱢ ᱰᱟᱹᱨ ᱢᱟᱛᱠᱚᱢ ᱰᱟᱹᱨ ᱨᱮᱭᱟᱜ ᱟᱹᱭᱩᱨ, ᱥᱟᱛ ᱡᱩᱜᱽ ᱨᱮᱭᱟᱜ ᱟᱹᱭᱩᱨ ᱜᱮ ᱱᱚᱰᱮ ᱜᱮᱵᱚᱱ ᱦᱤᱡᱩᱜᱼᱟ᱾ ᱟᱨ ᱱᱚᱣᱟ ᱯᱟᱸᱡᱟ ᱫᱚ ᱱᱚᱰᱮ ᱫᱚ ᱚᱠᱚᱭ ᱦᱚᱸ ᱵᱟᱭ ᱢᱮᱱ ᱫᱟᱲᱮᱭᱟᱜᱼᱟ, ᱱᱚᱰᱮ ᱫᱚ ᱵᱟᱹᱧ ᱪᱟᱞᱟᱜᱼᱟ, ᱵᱟᱝ ᱪᱟᱞᱟᱜ ᱫᱚᱨᱠᱟᱨ ᱠᱟᱱᱟ᱾ ᱛᱮᱦᱮᱧ ᱡᱟᱦᱟᱸᱭ ᱵᱟᱠᱚ ᱦᱮᱡ ᱟᱠᱟᱱᱟ, ᱩᱱᱠᱩ ᱠᱚ ᱯᱟᱪᱷᱛᱟᱜᱼᱟ, ᱟᱨ ᱯᱟᱪᱷᱛᱟᱜ ᱛᱮᱜᱮ ᱦᱩᱭᱩᱜᱼᱟ᱾ ᱩᱱᱠᱩ ᱟᱭᱢᱟ ᱠᱟᱛᱷᱟ ᱛᱮᱦᱮᱧ ᱱᱚᱰᱮ ᱡᱟᱦᱟᱸ ᱨᱚᱲᱮᱱ, ᱱᱚᱰᱮ ᱡᱟᱦᱟᱸ ᱞᱟᱹᱭᱮᱱ, ᱱᱚᱣᱟ ᱠᱷᱚᱡ ᱠᱚ ᱵᱚᱧᱪᱤᱛ ᱮᱱᱟ᱾ ᱟᱫᱚ ᱟᱞᱮᱭᱟᱜ ᱠᱩᱨᱩᱢᱩᱴᱩ ᱢᱮᱱᱟᱜᱼᱟ, ᱟᱨ ᱟᱯᱮ ᱪᱮᱱᱮᱞ ᱣᱟᱞᱟᱣᱟᱜ ᱦᱚᱸ ᱫᱟᱭᱤᱛᱛᱚ ᱢᱮᱱᱟᱜᱼᱟ, ᱱᱚᱣᱟ ᱠᱟᱛᱷᱟ ᱟᱯᱮ ᱰᱷᱮᱨ ᱠᱮ ᱰᱷᱮᱨ ᱯᱟᱥᱱᱟᱣ ᱛᱟᱵᱚᱱ ᱯᱮ, ᱟᱛᱳ ᱟᱛᱳ, ᱴᱚᱞᱟ ᱴᱚᱞᱟ ᱨᱮ ᱯᱟᱥᱱᱟᱣ ᱯᱮ, ᱛᱚᱵᱮ ᱟᱹᱱᱤᱡ ᱜᱮ ᱥᱚᱢᱟᱡᱽ ᱟᱵᱚ ᱵᱚᱱ ᱵᱟᱧᱪᱟᱣ ᱫᱟᱲᱮᱭᱟᱜᱼᱟ᱾ ᱥᱟᱱᱛᱟᱞ ᱯᱟᱨᱜᱟᱱᱟ ᱫᱚ ᱟᱹᱰᱤ ᱢᱟᱨᱟᱝ ᱡᱤᱱᱤᱥ ᱠᱟᱱᱟ᱾ ᱱᱚᱣᱟᱛᱮ ᱯᱩᱨᱟᱹ ᱫᱷᱟᱹᱨᱛᱤ ᱯᱩᱨᱤ ᱨᱮᱱ ᱥᱟᱱᱛᱟᱞᱟᱜ ᱢᱟᱱ ᱢᱟᱱᱚᱛ ᱠᱚᱲᱟᱢ ᱪᱚᱣᱲᱟᱜ ᱠᱟᱱᱟ᱾ ᱪᱮᱫᱟᱜ ᱡᱮ ᱞᱟᱹᱲᱦᱟᱹᱭ ᱠᱟᱛᱮ ᱡᱟᱹᱛ ᱧᱩᱛᱩᱢ ᱫᱤᱥᱚᱢ ᱵᱚᱱ ᱧᱟᱢ ᱠᱟᱫᱟ᱾ ᱟᱫᱚ ᱱᱚᱣᱟ ᱫᱤᱥᱚᱢ ᱵᱟᱧᱪᱟᱣ, ᱱᱚᱰᱮᱱᱟᱜ ᱟᱹᱱ ᱟᱹᱨᱤ ᱵᱟᱧᱪᱟᱣ, ᱟᱹᱨᱤᱪᱟᱹᱞᱤ ᱨᱩᱠᱷᱤᱭᱟᱹ ᱫᱚᱦᱚᱭ ᱨᱮᱱᱟᱜ ᱫᱟᱭᱤᱛᱛᱚ ᱫᱚ ᱥᱟᱱᱟᱢ ᱦᱚᱲᱟᱜ ᱜᱮ ᱠᱟᱱᱟ᱾ ᱟᱨᱤᱧ ᱟᱥᱚᱜ ᱠᱟᱱᱟ ᱫᱟᱨᱟᱭ ᱠᱟᱱ ᱫᱤᱱ ᱨᱮ ᱥᱟᱱᱟᱢ ᱦᱚᱲ ᱠᱚ ᱵᱩᱡᱟ, ᱢᱟᱨᱟᱝ ᱵᱩᱨᱩ ᱴᱷᱟᱹᱠᱩᱨ ᱡᱤᱣᱟᱜ ᱫᱚᱦᱟᱭ ᱢᱮᱱᱟᱜᱼᱟ ᱟᱨ ᱮᱠᱫᱚᱢ ᱱᱤᱥᱪᱤᱛ ᱨᱩᱯ ᱛᱮ ᱥᱚᱯᱷᱚᱞ ᱦᱩᱭᱩᱜᱼᱟ᱾ ᱥᱚᱯᱷᱚᱞ ᱦᱮᱡ ᱟᱠᱟᱱᱟ, ᱱᱚᱣᱟ ᱨᱮ ᱠᱳᱭ ᱫᱚᱢᱚᱛ ᱵᱟᱹᱱᱩᱜᱼᱟ᱾ ᱛᱚ ᱜᱚᱢᱠᱮᱧ ᱢᱮᱱ ᱠᱮᱭᱟ, ᱱᱚᱰᱮ ᱟᱭᱢᱟ ᱦᱚᱲ ᱜᱮ ᱚᱱᱠᱟᱱ ᱵᱟᱠᱚ ᱥᱚᱦᱚᱨ ᱥᱮᱴᱮᱨ ᱞᱮᱱᱟ, ᱥᱮ ᱱᱚᱰᱮ ᱫᱚ ᱵᱟᱝ ᱢᱮᱱ ᱠᱮᱭᱟ, ᱟᱨᱚ ᱚᱱᱠᱟᱱ ᱟᱭᱢᱟ ᱡᱟᱭᱜᱟ ᱨᱮ ᱵᱟᱝ ᱠᱚ ᱥᱚᱦᱚᱨ ᱥᱮᱴᱮᱨᱚᱜ ᱠᱟᱱᱟ ᱟᱵᱚ ᱵᱷᱟᱜᱤ ᱵᱷᱟᱜᱤ ᱥᱚᱢᱟᱡᱽ ᱵᱟᱠᱷᱨᱟ ᱛᱮ ᱠᱟᱹᱢᱤ ᱞᱟᱹᱜᱤᱫ ᱛᱮ᱾ ᱠᱷᱟᱥ ᱩᱱᱠᱩ ᱟᱵᱚ ᱢᱟᱱᱮ ᱥᱟᱱᱛᱟᱞ ᱵᱚᱭᱦᱟ ᱜᱮ ᱩᱱᱠᱩ ᱪᱮᱫ ᱮᱢ ᱢᱮᱛᱟ ᱠᱚ ᱛᱟᱵᱚᱱᱟ, ᱢᱟᱱᱮ ᱡᱟᱦᱟᱸ ᱠᱚ ᱵᱟᱝ ᱠᱚ ᱥᱮᱴᱮᱨᱚᱜ ᱠᱟᱱᱟ ᱩᱱᱠᱩ? ᱩᱱᱠᱩ ᱫᱚ ᱱᱤᱭᱟᱹᱜᱤᱧ ᱢᱮᱱᱟ ᱠᱤ ᱟᱵᱚᱣᱟᱜ ᱨᱮᱵᱚᱱ ᱯᱟᱹᱛᱭᱟᱹᱜ ᱢᱟ, ᱟᱵᱚᱨᱮᱱ ᱟᱹᱭᱩᱨ ᱠᱚᱵᱚᱱ ᱧᱮᱞ ᱴᱷᱤᱠ ᱠᱚᱢᱟ, ᱟᱨ ᱟᱵᱚ ᱫᱚ ᱥᱟᱱᱛᱟᱞ ᱠᱟᱱᱟ ᱵᱚᱱ᱾ ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ ᱠᱚᱣᱟᱜ ᱟᱹᱭᱩᱨ ᱛᱮᱵᱚᱱ ᱪᱟᱞᱟᱣ ᱦᱮᱡ ᱟᱠᱟᱱᱟ᱾ ᱥᱟᱛ ᱡᱩᱜᱽ ᱠᱷᱚᱱ ᱱᱤᱛ ᱫᱷᱟᱹᱵᱤᱡ ᱛᱮ ᱡᱤᱣᱮᱫ ᱢᱮᱱᱟᱜ ᱵᱚᱱᱟ, ᱰᱤᱭᱩ ᱴᱩ ᱱᱩᱠᱩ ᱟᱵᱚ ᱦᱟᱡᱟᱨ ᱦᱟᱡᱟᱨ ᱵᱚᱪᱷᱚᱨ ᱠᱷᱚᱱ ᱠᱚ ᱞᱟᱜᱟᱣ ᱟᱠᱟᱫ ᱵᱚᱱᱟ᱾ ᱟᱵᱚ ᱦᱤᱦᱤᱲᱤ ᱯᱤᱯᱤᱲᱤ ᱠᱷᱚᱱ ᱪᱟᱭ ᱪᱟᱢᱯᱟ ᱫᱷᱟᱹᱵᱤᱡ ᱵᱚᱱ ᱦᱮᱡ ᱞᱮᱱᱟ, ᱨᱟᱡᱽ ᱯᱟᱴ ᱠᱮᱫᱟ ᱵᱚᱱ᱾ ᱪᱟᱭ ᱪᱟᱢᱯᱟ ᱠᱷᱚᱱ ᱱᱤᱛᱚᱜ ᱱᱚᱰᱮ ᱱᱚᱜᱼᱚᱭ ᱥᱟᱱᱛᱟᱞ ᱯᱟᱨᱜᱟᱱᱟ ᱫᱤᱥᱚᱢ ᱫᱷᱟᱹᱵᱤᱡ ᱵᱚᱱ ᱫᱟᱬᱟ ᱥᱟᱸᱜᱷᱟᱨ ᱛᱤᱭᱟᱹᱜ ᱠᱮᱫᱟ᱾ ᱥᱟᱱᱟᱢ ᱴᱷᱮᱡ ᱜᱮ ᱟᱵᱚ ᱠᱚ ᱞᱟᱜᱟᱣ ᱟᱠᱟᱫ ᱵᱚᱱᱟ ᱟᱨ ᱱᱤᱛ ᱦᱚᱸᱠᱚ ᱞᱟᱜᱟᱭᱮᱫ ᱵᱚᱱᱟ᱾ ᱛᱚᱵᱮ ᱟᱵᱚ ᱵᱟᱧᱪᱟᱜ ᱨᱮᱱᱟᱜ ᱴᱷᱟᱶ ᱫᱚ ᱚᱱᱮ ᱚᱱᱟ ᱠᱟᱱ ᱜᱮᱭᱟ, ᱥᱟᱨᱡᱚᱢ ᱟᱨ ᱢᱟᱛᱠᱚᱢ ᱵᱩᱴᱟᱹ ᱟᱨ ᱚᱸᱰᱮᱱ ᱠᱚ ᱟᱹᱭᱩᱨ ᱠᱚ᱾ ᱱᱩᱠᱩ ᱡᱚᱵ ᱛᱚᱠ ᱵᱟᱵᱚᱱ ᱯᱟᱸᱡᱟ ᱠᱚᱣᱟ, ᱱᱩᱠᱩᱣᱟᱜ ᱟᱹᱭᱩᱨ ᱨᱮ, ᱱᱩᱠᱩᱣᱟᱜ ᱫᱩ ᱫᱮᱞᱟ ᱨᱮ ᱛᱤᱱ ᱫᱷᱟᱹᱵᱤᱡ ᱵᱟᱵᱚᱱ ᱥᱮᱴᱮᱨᱚᱜᱼᱟ, ᱟᱵᱚᱣᱟᱜ ᱥᱚᱢᱟᱡᱽ ᱫᱚ ᱵᱟᱝ ᱮᱠᱡᱩᱴ ᱫᱟᱲᱮᱭᱟᱜᱼᱟ, ᱵᱟᱝ ᱮᱠᱢᱚᱛ ᱫᱟᱲᱮᱭᱟᱜᱼᱟ᱾ ᱮᱴᱟᱜ ᱠᱳᱭ ᱦᱚᱨ ᱵᱟᱹᱱᱩᱜᱼᱟ᱾ ᱥᱟᱱᱛᱟᱲ ᱥᱚᱢᱟᱡᱽ ᱨᱮᱱ ᱱᱮᱛᱟ, ᱡᱚᱛᱚ ᱠᱷᱚᱡ ᱞᱟᱹᱴᱩ ᱱᱮᱛᱟ ᱢᱟᱱᱮ ᱫᱚ ᱪᱮᱫ ᱦᱩᱭᱩᱜ ᱠᱟᱱᱟ? ᱱᱮᱛᱨᱤᱛᱵᱚ ᱠᱟᱨᱛᱟ, ᱟᱹᱭᱩᱨ ᱠᱚ᱾ ᱡᱟᱦᱟᱸᱭ ᱦᱚᱨᱮ ᱧᱮᱞ ᱠᱟᱜ, ᱩᱱᱤ ᱜᱮᱛᱚᱭ ᱟᱹᱭᱩᱨᱟ᱾ ᱥᱟᱱᱛᱟᱲ ᱥᱚᱢᱟᱡᱽ ᱨᱮᱱ ᱡᱚᱛᱚ ᱠᱷᱚᱡ ᱢᱟᱨᱟᱝ ᱟᱛᱳ ᱨᱮᱱ ᱦᱚᱲ ᱧᱮᱧᱮᱞᱤᱡ ᱫᱚ ᱢᱟᱹᱡᱷᱤ ᱦᱟᱲᱟᱢ ᱠᱟᱱᱟᱭ, ᱯᱟᱨᱟᱱᱤᱠ ᱠᱟᱱᱟᱭ, ᱡᱚᱜᱽ ᱢᱟᱹᱡᱷᱤ ᱠᱟᱱᱟᱭ, ᱡᱚᱜᱽ ᱯᱟᱨᱟᱱᱤᱠ ᱠᱟᱱᱟᱭ, ᱱᱟᱭᱠᱮ ᱠᱟᱱᱟᱭ, ᱜᱚᱰᱮᱛ ᱠᱟᱱᱟᱭ, ᱯᱚᱫᱽᱫᱚ ᱠᱟᱱᱟᱭ, ᱤᱱᱟᱹ ᱠᱷᱚᱡ ᱪᱮᱛᱟᱱ ᱯᱟᱨᱜᱟᱱᱮᱛ ᱠᱚ ᱢᱮᱱᱟᱜ ᱠᱚᱣᱟ, ᱤᱱᱟᱹ ᱠᱷᱚᱡ ᱪᱮᱛᱟᱱ ᱫᱮᱥ ᱢᱟᱹᱡᱷᱤ, ᱫᱤᱥᱚᱢ ᱯᱟᱨᱜᱟᱱᱟ, ᱫᱤᱦᱨᱤ, ᱪᱟᱠᱞᱟᱫᱟᱨ, ᱵᱟᱹᱥᱠᱟᱹᱨᱤᱭᱟᱹ ᱢᱮᱱᱟᱜ ᱠᱚᱣᱟ᱾ ᱱᱩᱠᱩ ᱜᱮ ᱟᱵᱚᱨᱮᱱ ᱟᱥᱚᱞ ᱱᱮᱛᱟ ᱫᱚ ᱠᱟᱱᱟ ᱠᱚ, ᱦᱚᱨ ᱩᱫᱩᱜ ᱠᱚ ᱠᱟᱱᱟ ᱠᱚ᱾ ᱟᱫᱚ ᱱᱚᱜᱼᱚᱭ ᱱᱟ ᱵᱩᱡᱷᱟᱹᱣ ᱨᱮ ᱯᱷᱮᱨ ᱢᱮᱱᱟᱜᱼᱟ᱾ ᱟᱫᱚ ᱚᱱᱟ ᱤᱭᱟᱹᱛᱮ ᱱᱚᱣᱟ ᱠᱟᱛᱷᱟ ᱩᱥᱟᱹᱨᱟ ᱠᱚ ᱵᱩᱡᱷᱟᱹᱣ ᱛᱟᱵᱚᱱᱟ ᱟᱵᱚᱨᱮᱱ, ᱱᱚᱣᱟ ᱥᱟᱱᱟᱢ ᱦᱚᱲᱟᱜ ᱠᱩᱨᱩᱢᱩᱴᱩ ᱛᱟᱦᱮᱱᱟ ᱟᱨ ᱥᱟᱱᱟᱢ ᱦᱚᱲ ᱮᱠᱫᱚᱢ ᱵᱤᱞᱠᱩᱞ ᱟᱵᱚ ᱵᱚᱱ ᱮᱵᱷᱮᱱᱚᱜ ᱠᱟᱱᱟ ᱟᱨ ᱟᱵᱚᱣᱟᱜ ᱡᱤᱛ ᱦᱩᱭᱩᱜᱼᱟ, ᱡᱤᱛᱠᱟᱹᱨ ᱦᱩᱭᱩᱜᱼᱟ, ᱥᱚᱢᱟᱡᱽ ᱨᱤᱞᱟᱹᱢᱟᱞᱟᱭᱟᱵᱚᱱ᱾ ᱛᱚ ᱜᱚᱝᱠᱮ, ᱱᱚᱰᱮ ᱪᱮᱫ ᱵᱚᱱ ᱢᱮᱱ ᱠᱮᱭᱟ, ᱟᱵᱚᱣᱟᱜ ᱥᱚᱢᱟᱡᱽ ᱛᱷᱚᱲᱟ ᱮᱠᱫᱚᱢ ᱢᱟᱱᱮ ᱮᱴᱟᱜ ᱥᱮᱫ ᱜᱮ ᱪᱟᱞᱟᱣ ᱠᱟᱱᱟ ᱥᱮ ᱪᱮᱫ ᱞᱮᱠᱟ? ᱚᱱᱟ ᱢᱟᱵᱚᱱ ᱧᱮᱞᱮᱫ ᱠᱟᱱ ᱜᱮᱭᱟ, ᱟᱯᱮ ᱯᱮ ᱫᱟᱬᱟᱱ ᱠᱟᱱ ᱛᱟᱵᱚᱱ ᱜᱮᱭᱟ ᱠᱤ ᱜᱚᱰᱰᱟ ᱯᱟᱹᱠᱩᱲ ᱥᱮᱫ ᱫᱤᱠᱩ ᱨᱮᱠᱚ ᱡᱟᱶᱟᱭᱚᱜ ᱠᱟᱱᱟ, ᱡᱚᱞᱦᱟ ᱨᱮᱠᱚ ᱡᱟᱶᱟᱭᱚᱜ ᱠᱟᱱᱟ, ᱟᱨ ᱩᱱᱠᱩ ᱜᱷᱟᱨ ᱡᱟᱶᱟᱭ ᱞᱮᱠᱟ ᱡᱩᱢᱤ ᱠᱚ ᱫᱟᱹᱵᱤᱭᱮᱫᱟ᱾ ᱟᱫᱚ ᱚᱸᱰᱮᱱ ᱠᱚ ᱢᱟᱹᱡᱷᱤ ᱯᱟᱨᱜᱟᱱᱟ ᱥᱤᱥᱴᱮᱢ ᱠᱚ ᱪᱟᱵᱟ ᱠᱮᱫᱟ᱾ ᱚᱠᱟ ᱞᱮᱠᱟ ᱯᱚᱱ ᱴᱟᱠᱟ ᱠᱚ ᱡᱚᱢ ᱮᱫᱟ? ᱟᱪᱪᱷᱟ, ᱢᱟᱥᱮ ᱠᱩᱞᱤ ᱠᱚ ᱛᱟᱵᱚᱱ ᱯᱮ, ᱩᱱᱠᱩ ᱜᱮ ᱡᱟᱦᱟᱸᱭ ᱡᱚᱞᱦᱟ ᱨᱮᱠᱚ ᱡᱟᱶᱟᱭ ᱟᱠᱟᱫ ᱠᱚᱣᱟ ᱡᱟᱦᱟᱸ ᱟᱛᱳ ᱨᱮ, ᱠᱩᱞᱤ ᱠᱚ ᱛᱟᱵᱚᱱ ᱯᱮ, ᱦᱮᱸᱫᱟ ᱢᱟᱹᱡᱷᱤ ᱵᱟᱵᱟ, ᱱᱩᱠᱩ ᱡᱚᱞᱦᱟ ᱥᱟᱛᱮ ᱡᱚ ᱵᱟᱯᱞᱟ ᱯᱮ ᱛᱚᱞ ᱠᱮᱫᱟ, ᱛᱚ ᱪᱮᱫ ᱞᱮᱠᱟ ᱯᱮ ᱱᱤᱭᱚᱢ ᱫᱷᱚᱨᱚᱢ ᱠᱮᱫᱟ? ᱱᱤᱛ ᱫᱷᱟᱹᱵᱤᱡ ᱢᱟᱨᱟᱝ ᱵᱩᱨᱩ ᱡᱟᱦᱮᱨ ᱮᱨᱟ ᱜᱚᱸᱥᱟᱭ ᱮᱨᱟᱣᱟᱜ ᱞᱮᱠᱟ ᱛᱮᱢᱟ ᱟᱵᱚ ᱢᱟ ᱡᱟ ᱠᱟᱱ ᱛᱟᱵᱚᱱᱟ, ᱯᱚᱱᱯᱟᱹᱛᱤ, ᱚᱱᱟ ᱢᱟᱵᱚᱱ ᱵᱟᱰᱟᱭ ᱜᱮ᱾ ᱡᱚᱞᱦᱟ ᱥᱟᱶ ᱛᱮᱯᱮ ᱛᱚᱞ ᱠᱮᱫᱟ, ᱛᱚ ᱪᱮᱫ ᱞᱮᱠᱟ ᱯᱮ ᱯᱚᱱᱯᱟᱹᱛᱤ ᱠᱮᱫᱟ? ᱟᱨ ᱪᱮᱫ ᱨᱮᱯᱮ ᱵᱟᱯᱞᱟᱭᱮᱱᱟ? ᱫᱟᱹᱣᱲᱟᱹ ᱨᱮ ᱥᱮ ᱠᱷᱟᱹᱪᱞᱟᱹᱜ ᱨᱮ ᱥᱮ ᱫᱩᱦᱲᱤ ᱨᱮ ᱥᱮ ᱪᱮᱫ ᱨᱮᱯᱮ ᱵᱟᱯᱞᱟᱭᱮᱱᱟ, ᱚᱱᱟ ᱦᱚᱸ ᱞᱟᱹᱭ ᱞᱮᱯᱮ᱾ ᱱᱚᱣᱟ ᱠᱚᱫᱚ ᱟᱯᱮ ᱠᱷᱚᱡᱽ ᱛᱚᱞᱟᱥ ᱛᱟᱵᱚᱱ ᱯᱮ᱾ ᱟᱯᱮ ᱴᱷᱮᱡ ᱱᱚᱣᱟ ᱠᱚᱫᱚ, ᱪᱩᱸᱠᱤ ᱟᱯᱮ ᱫᱚ ᱫᱟᱬᱟᱱ ᱛᱮ ᱢᱮᱱᱟᱜ ᱯᱮ ᱛᱟᱵᱚᱱᱟ, ᱟᱫᱚ ᱱᱚᱣᱟ ᱠᱚ ᱠᱷᱚᱡᱽ ᱛᱚᱞᱟᱥ ᱯᱮ᱾ ᱟᱨ ᱚᱱᱮ ᱡᱟᱦᱟᱸ ᱢᱟᱛᱠᱚᱢ ᱵᱩᱴᱟᱹ ᱜᱟᱞᱢᱟᱨᱟᱣ ᱤᱧ ᱢᱮᱱ ᱠᱮᱫ, ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱡᱚᱞᱦᱟ ᱴᱷᱮᱡ ᱮ ᱡᱟᱶᱟᱭᱚᱜ ᱠᱷᱟᱡ ᱚᱠᱟ ᱥᱮᱫ ᱠᱚ ᱛᱚᱯᱟᱭᱮᱭᱟ, ᱟᱨ ᱱᱩᱠᱩ ᱮᱴᱟᱜ ᱠᱚ ᱴᱷᱮᱡ, ᱱᱩᱠᱩ ᱦᱤᱱᱫᱩ ᱴᱷᱮᱡ ᱮ ᱡᱟᱶᱟᱭᱚᱜ ᱠᱷᱟᱡ ᱚᱠᱟ ᱥᱮᱫ ᱠᱚ ᱛᱚᱯᱟᱭᱮᱭᱟ, ᱚᱠᱟ ᱥᱮᱫ ᱠᱚ ᱵᱚᱦᱚᱜᱮᱭᱟ, ᱚᱱᱟᱭ ᱵᱩᱡᱷᱟᱹᱣ ᱢᱟ᱾ ᱟᱨ ᱩᱱᱤᱭᱟᱜ ᱯᱚᱨᱤᱪᱷᱩᱱ ᱦᱩᱭᱩᱜ ᱛᱟᱭᱟ ᱥᱮ ᱵᱟᱝ ᱦᱩᱭᱩᱜ ᱛᱟᱭᱟ, ᱚᱱᱟ ᱦᱚᱸᱭ ᱵᱩᱡᱷᱟᱹᱣ ᱢᱟ᱾ ᱟᱫᱚ ᱱᱚᱜᱼᱚᱭ ᱱᱚᱣᱟ ᱠᱚ ᱟᱭᱢᱟ ᱠᱟᱛᱷᱟ ᱢᱮᱱᱟᱜᱼᱟ, ᱱᱚᱣᱟ ᱵᱟᱝ ᱵᱩᱡᱽ ᱠᱷᱟᱹᱛᱤᱨ ᱛᱮ, ᱟᱨ ᱡᱚᱛᱚ ᱫᱚ ᱞᱟᱞᱚᱪ ᱠᱟᱱᱟ, ᱦᱮᱸ ᱥᱮ ᱵᱟᱝ? ᱞᱩᱴᱤ ᱨᱮ ᱱᱚᱣᱟ ᱦᱮᱲᱮᱢᱟᱜ ᱟᱹᱰᱤ ᱥᱤᱵᱤᱞᱟ, ᱱᱚᱣᱟ ᱟᱞᱟᱝ ᱨᱮ ᱟᱹᱰᱤ ᱪᱮᱫ ᱪᱚ ᱢᱮᱱᱟᱜᱼᱟ, ᱦᱮᱸ, ᱪᱟᱴᱚᱜ ᱦᱮᱣᱟ ᱞᱮᱱᱠᱷᱟᱡ ᱚᱱᱠᱟ ᱦᱩᱭᱩᱜ ᱜᱮᱭᱟ᱾ ᱟᱫᱚ ᱚᱱᱟ ᱤᱭᱟᱹᱛᱮ ᱛᱷᱚᱲᱟ ᱮᱱᱟᱱᱤᱧ ᱢᱮᱱ ᱠᱮᱫᱟ, ᱛᱷᱚᱲᱟ ᱵᱟᱛᱚᱞᱟᱜ ᱡᱤᱱᱤᱥ ᱠᱚᱢ ᱧᱚᱜ ᱡᱚᱢ ᱦᱩᱭᱩᱜᱼᱟ᱾ ᱜᱩᱲ ᱦᱚᱸ ᱵᱟᱛᱚᱞ ᱜᱮᱭᱟ, ᱦᱮᱸ, ᱟᱫᱚ ᱦᱮᱲᱮᱢᱟᱜ ᱦᱚᱸ ᱵᱟᱛᱚᱞ ᱜᱮᱭᱟ ᱚᱠᱟ ᱚᱠᱟ ᱴᱷᱮᱱ ᱪᱚ᱾ ᱟᱫᱚ ᱚᱱᱟ ᱤᱭᱟᱹᱛᱮ ᱦᱟᱲᱦᱟᱫᱟᱜ ᱦᱚᱸ ᱧᱩ ᱦᱩᱭᱩᱜᱼᱟ, ᱛᱚᱵᱮ ᱜᱮ ᱯᱟᱴᱣᱟ ᱫᱚᱠᱚ ᱜᱚᱡᱚᱜᱼᱟ᱾ ᱟᱫᱚ ᱱᱚᱜᱼᱚᱭ ᱱᱚᱣᱟ ᱠᱚ ᱠᱟᱛᱷᱟ ᱠᱟᱱᱟ᱾ ᱟᱨ ᱥᱟᱱᱟᱢ ᱵᱤᱞᱠᱩᱞ ᱠᱟᱹᱢᱤ ᱦᱩᱭᱩᱜᱼᱟ᱾ ᱢᱟᱨᱟᱝ ᱵᱩᱨᱩᱣᱟᱜ ᱠᱟᱹᱢᱤ ᱡᱩᱫᱤ ᱞᱟᱦᱟᱜᱼᱟ, ᱛᱚ ᱚᱠᱚᱭ ᱦᱚᱸ ᱵᱟᱠᱚ ᱨᱚᱠᱟᱣ ᱫᱟᱲᱮᱭᱟᱜᱼᱟ, ᱠᱳᱭ ᱫᱩᱥᱨᱟ ᱨᱟᱥᱛᱟ ᱵᱟᱹᱱᱩᱜᱼᱟ᱾ ᱛᱮᱦᱮᱧ SPT act ᱨᱮᱭᱟᱜ ᱫᱷᱟᱨᱟᱢ ᱧᱮᱞᱟ 36 ᱨᱮ, "The place of worship cannot be acquired by anyone." ᱱᱚᱣᱟ ᱠᱚ ᱚᱞ ᱠᱟᱜᱼᱟ SPT act ᱨᱮᱭᱟᱜ ᱫᱷᱟᱨᱟ 36 ᱨᱮ᱾ ᱚᱞ ᱢᱮᱱᱟᱜᱼᱟ, ᱟᱵᱚ ᱴᱷᱮᱡ ᱥᱟᱹᱵᱩᱛ ᱢᱮᱱᱟᱜᱼᱟ᱾ ᱡᱟᱦᱟᱸ ᱡᱩᱢᱤ ᱟᱢᱮᱢ ᱯᱩᱡᱟᱹᱣᱟᱜᱼᱟ, ᱵᱚᱸᱜᱟᱣᱟᱜᱼᱟ, ᱥᱤᱸᱫᱩᱨᱮᱢ ᱴᱤᱠᱟᱹᱜᱼᱟ, ᱚᱱᱟ ᱪᱤᱞᱤ ᱜᱮ ᱵᱟᱭ ᱦᱟᱛᱟᱣ ᱫᱟᱲᱮᱭᱟᱜᱼᱟ ᱥᱟᱱᱛᱟᱞ ᱯᱟᱨᱜᱟᱱᱟ ᱨᱮ, ᱱᱚᱣᱟ ᱚᱞ ᱨᱮ ᱢᱮᱱᱟᱜᱼᱟ᱾ ᱟᱫᱚ ᱛᱚᱵᱮ ᱱᱚᱜᱼᱚᱭ, rivulets or nalas on the boundaries of village, burning and burial grounds, camping grounds, boundaries marks, roads, paths and place of worship not to be settled. Place of worship not to be settled. ᱚᱠᱚᱭ ᱱᱤᱭᱟᱹ ᱛᱮᱜᱮ ᱚᱱᱟ ᱵᱟᱝ ᱦᱟᱹᱴᱤᱧ ᱫᱟᱲᱮᱭᱟᱜᱼᱟ, ᱵᱟᱝ ᱦᱟᱛᱟᱣ ᱫᱟᱲᱮᱭᱟᱜᱼᱟ᱾ ᱟᱫᱚ ᱛᱮᱦᱮᱧ ᱟᱵᱚ ᱵᱚᱸᱜᱟ ᱵᱚᱱ ᱵᱟᱹᱜᱤ ᱠᱮᱫᱟ, ᱵᱚᱸᱜᱟ ᱵᱩᱨᱩ ᱵᱚᱱ ᱵᱟᱹᱜᱤ ᱠᱮᱫᱟ᱾ ᱛᱮᱦᱮᱧ ᱟᱵᱚ ᱞᱚᱵᱤᱨ ᱵᱟᱹᱭᱥᱤ ᱵᱟᱝ ᱦᱩᱭᱩᱜ ᱠᱟᱱᱟ, ᱚᱱᱟᱛᱮ ᱵᱩᱨᱩ ᱥᱮᱸᱫᱽᱨᱟ ᱵᱟᱵᱚᱱ ᱪᱟᱞᱟᱜ ᱠᱟᱱᱟ, ᱚᱱᱟᱛᱮ ᱵᱩᱨᱩ ᱠᱚ ᱟᱹᱠᱷᱨᱤᱧᱮᱫ ᱠᱟᱱᱟ, ᱫᱷᱩᱢ ᱫᱷᱟᱲᱟᱠᱟ ᱟᱹᱠᱷᱨᱤᱧ ᱪᱟᱞᱟᱜ ᱠᱟᱱᱟ, ᱚᱱᱛᱮᱱ ᱠᱚ ᱵᱚᱸᱜᱟ ᱵᱩᱨᱩ ᱠᱚ ᱵᱟᱹᱜᱤ ᱠᱮᱫᱟ᱾ ᱛᱮᱦᱮᱧ ᱟᱵᱚ ᱚᱛ ᱦᱟᱥᱟ ᱨᱮᱦᱚᱸ ᱟᱵᱚ ᱛᱮᱦᱮᱧ ᱱᱚᱜᱼᱚᱭ ᱡᱟᱦᱟᱸ ᱛᱤᱱᱟᱹᱜ ᱞᱟᱹᱴᱩ ᱞᱟᱹᱴᱩ ᱴᱟᱺᱰᱤ ᱵᱚᱱ ᱧᱮᱞᱮᱫ ᱠᱟᱱᱟ, ᱱᱚᱣᱟ ᱟᱞᱚᱯᱮ ᱦᱩᱫᱤᱥᱟ, ᱱᱚᱣᱟ ᱫᱚ ᱯᱷᱟᱞᱛᱩ ᱠᱚ, ᱩᱱᱠᱩ ᱵᱟᱠᱚ ᱠᱷᱮᱛ ᱫᱟᱲᱮᱭᱟᱫᱟ᱾ ᱩᱱᱟᱹᱜ ᱞᱟᱹᱴᱩ ᱞᱟᱹᱴᱩ ᱠᱚ ᱠᱷᱮᱛ ᱠᱮᱫᱟ ᱟᱵᱚᱨᱮᱱ ᱟᱹᱜᱤᱞ ᱦᱟᱯᱲᱟᱢ ᱠᱚ ᱛᱟᱨᱮᱱ ᱫᱟᱲᱮ ᱛᱮ, ᱱᱚᱣᱟ ᱠᱚ ᱠᱷᱮᱛ ᱫᱟᱲᱮ ᱠᱮᱭᱟ᱾ ᱢᱮᱱᱠᱷᱟᱡ ᱩᱱᱠᱩ ᱠᱚ ᱱᱚᱣᱟ ᱩᱱ ᱥᱚᱢᱚᱭ ᱟᱵᱜᱤ ᱡᱚᱝ ᱴᱟᱺᱰᱤ ᱛᱟᱦᱮᱸ ᱠᱟᱱᱟ, ᱱᱚᱣᱟ ᱩᱱ ᱥᱚᱢᱚᱭ ᱯᱟᱹᱠ ᱫᱚᱱ ᱴᱟᱺᱰᱤ ᱛᱟᱦᱮᱸ ᱫᱟᱲᱮᱭᱟᱜᱼᱟ᱾ ᱱᱚᱣᱟ ᱟᱵᱚᱨᱮᱱ ᱟᱭᱢᱟ ᱜᱩᱨᱩ ᱠᱚ ᱛᱟᱦᱮᱸ ᱠᱟᱱᱟ, ᱫᱷᱚᱨᱚᱢ ᱜᱩᱨᱩ, ᱠᱟᱨᱟᱢ ᱜᱩᱨᱩ, ᱠᱟᱢᱨᱩ ᱜᱩᱨᱩ, ᱴᱷᱩᱱᱴᱟᱹ ᱜᱩᱨᱩ, ᱥᱤᱫ ᱜᱩᱨᱩ, ᱥᱤᱫᱟᱹᱢ ᱜᱩᱨᱩ, ᱠᱟᱥᱟ ᱜᱩᱨᱩ, ᱜᱟᱱᱰᱩ ᱜᱩᱨᱩ, ᱵᱷᱟᱭᱨᱳ ᱜᱩᱨᱩ, ᱩᱱᱟᱹᱜ ᱜᱩᱨᱩᱣᱟᱜ ᱟᱠᱷᱲᱟ ᱛᱟᱦᱮᱱ ᱠᱟᱱ ᱛᱟᱦᱮᱱᱟ, ᱟᱠᱷᱲᱟ ᱠᱚ ᱛᱚᱞᱮᱫ ᱛᱟᱦᱮᱱᱟ᱾ ᱚᱱᱟ ᱤᱭᱟᱹᱛᱮ ᱩᱱᱟᱹᱜ ᱞᱟᱹᱴᱩ ᱞᱟᱹᱴᱩ ᱡᱟᱭᱜᱟ ᱠᱚ ᱟᱲᱟᱜ ᱟᱠᱟᱣᱫᱟ᱾ ᱟᱫᱚ ᱥᱚᱨᱠᱟᱨ ᱮ ᱦᱮᱡ ᱮᱱᱟ, ᱟᱫᱚᱭ ᱢᱮᱱᱫᱟ, "ᱭᱮ ᱥᱚᱵ ᱯᱚᱛᱤᱛ ᱡᱩᱢᱤ ᱦᱮ, ᱭᱮ ᱥᱚᱵ ᱯᱷᱟᱞᱱᱟ ᱡᱩᱢᱤ ᱦᱮ᱾" ᱱᱚᱰᱮ ᱜᱟᱹᱭ ᱰᱟᱝᱨᱟ ᱟᱹᱛᱤᱧ ᱞᱟᱹᱜᱤᱫ ᱛᱮ ᱱᱚᱰᱮ ᱚᱞ ᱢᱮᱱᱟᱜᱼᱟ, ᱱᱚᱜᱼᱚᱭ ᱮᱥᱯᱤᱴᱤ ᱮᱠᱴ ᱨᱮᱭᱟᱜ ᱫᱷᱟᱨᱟ 37 ᱟᱨ 38, ᱜᱟᱹᱭ ᱰᱟᱝᱨᱟ ᱞᱟᱹᱜᱤᱫ ᱠᱟᱹᱱᱩᱱ ᱢᱮᱱᱟᱜᱼᱟ᱾ ᱪᱮᱫᱟᱜ? ᱤᱝᱨᱮᱡᱽ ᱠᱚ ᱵᱩᱡᱽ ᱞᱮᱫᱟ ᱡᱮ ᱱᱩᱠᱩ ᱫᱚ ᱥᱚᱦᱨᱟᱭ ᱯᱚᱨᱚᱵᱽ ᱢᱮᱱᱟᱜ ᱛᱟᱠᱚᱣᱟ ᱥᱟᱱᱛᱟᱞ ᱠᱚᱣᱟᱜ ᱫᱚ, ᱟᱨ ᱱᱚᱣᱟ ᱫᱚ ᱡᱚᱛᱚ ᱠᱷᱚᱡ ᱞᱟᱹᱴᱩ ᱯᱚᱨᱚᱵᱽ ᱠᱟᱱᱟ᱾ ᱱᱚᱣᱟ ᱨᱮ ᱜᱟᱹᱭ ᱰᱟᱝᱨᱟ ᱠᱚ ᱯᱩᱡᱟᱹ ᱟᱠᱚᱣᱟ᱾ ᱚᱱᱟ ᱤᱭᱟᱹᱛᱮ ᱱᱩᱠᱩ ᱞᱟᱹᱜᱤᱫ ᱛᱮᱦᱚᱸ ᱠᱚ ᱢᱮᱱ ᱠᱮᱫᱟ ᱠᱤ ᱡᱟᱦᱟᱸ ᱜᱟᱹᱭ ᱰᱟᱝᱨᱟ ᱠᱚ ᱟᱹᱛᱤᱧ ᱠᱚᱣᱟ, ᱚᱱᱟ ᱫᱚ ᱜᱳᱪᱟᱨ ᱵᱚᱱ ᱢᱮᱛᱟᱜᱼᱟ, ᱚᱱᱟ ᱫᱚ ᱚᱠᱚᱭ ᱜᱮ ᱵᱟᱭ ᱦᱟᱛᱟᱣ ᱫᱟᱲᱮᱭᱟᱜᱼᱟ, ᱚᱱᱟ ᱨᱮ ᱚᱲᱟᱜ ᱪᱮᱫ ᱜᱮ ᱵᱟᱭ ᱵᱮᱱᱟᱣ ᱫᱟᱲᱮᱭᱟᱜᱼᱟ, ᱠᱩᱧ ᱵᱟᱭ ᱵᱮᱱᱟᱣ ᱫᱟᱲᱮᱭᱟᱜᱼᱟ, ᱜᱟᱹᱰᱭᱟᱹ ᱵᱟᱭ ᱵᱮᱱᱟᱣ ᱫᱟᱲᱮᱭᱟᱜᱼᱟ᱾ ᱫᱷᱟᱨᱟ ᱱᱚᱜᱼᱚᱭ, Rayat's right to graze cattle, 37 R 38, grazing land shall not be cultivated, ᱥᱟᱱᱟᱢ ᱚᱞ ᱜᱮ ᱢᱮᱱᱟᱜᱼᱟ᱾ ᱟᱫᱚ ᱜᱚᱢᱠᱮ, ᱱᱚᱰᱮ ᱵᱚᱱ ᱢᱮᱱ ᱞᱮᱠᱷᱟᱱ ᱫᱚ ᱪᱟᱵᱟᱜ ᱠᱟᱱᱟ, ᱚᱠᱟ ᱥᱮᱫ ᱞᱮᱠᱟᱛᱮ ᱵᱚᱱ, ᱢᱟᱱᱮ, ᱪᱟᱵᱟᱜ ᱠᱟᱱ ᱛᱟᱵᱚᱱᱟ? ᱚᱱᱮ ᱪᱚ, ᱟᱫᱚ ᱜᱟᱹᱰᱤ ᱱᱟᱣᱟᱱᱟᱜ ᱮᱢ ᱦᱟᱛᱟᱣ ᱠᱟᱜᱼᱟ, ᱡᱩᱫᱤ ᱰᱨᱟᱭᱵᱷᱟᱨ ᱪᱟᱞᱟᱣ ᱵᱟᱭ ᱵᱟᱲᱟᱭᱟ, ᱛᱚ ᱚᱱᱟ ᱮᱠᱥᱤᱰᱮᱱᱴ ᱦᱚᱪᱚᱭ ᱜᱮᱭᱟᱭ, ᱟᱨ ᱚᱱᱟ ᱢᱤᱫ ᱜᱷᱟᱹᱲᱤ ᱛᱮ ᱚᱱᱟ ᱮᱠᱥᱤᱰᱮᱱᱴ ᱠᱟᱛᱮ ᱪᱟᱵᱟᱜ ᱜᱮᱭᱟ᱾ ᱢᱮᱱ ᱠᱟᱛᱷᱟ ᱠᱟᱱᱟ ᱰᱨᱟᱭᱵᱷᱟᱨ ᱴᱷᱮᱡ᱾ ᱰᱨᱟᱭᱵᱷᱟᱨ ᱡᱩᱫᱤ ᱵᱷᱟᱞᱤᱭ ᱛᱟᱦᱮᱱᱟ, ᱴᱨᱮᱱᱰ ᱣᱟᱞᱟᱭ ᱛᱟᱦᱮᱱᱟ, ᱵᱨᱮᱠ ᱯᱷᱮᱞ ᱜᱟᱹᱰᱤ ᱦᱚᱸ ᱫᱩᱢᱠᱟᱹᱭ ᱤᱫᱤ ᱫᱟᱲᱮᱭᱟᱜᱼᱟ᱾ ᱟᱨ ᱵᱟᱠᱷᱟᱡ ᱡᱩᱫᱤ ᱰᱨᱟᱭᱵᱷᱟᱨ ᱵᱟᱭ ᱵᱟᱰᱟᱭᱟ, ᱪᱟᱞᱟᱣ ᱵᱟᱭ ᱵᱟᱰᱟᱭᱟ, ᱱᱟᱣᱟ ᱜᱟᱹᱰᱤ ᱱᱤᱛᱚᱜ ᱠᱤᱨᱤᱧᱟᱭ ᱢᱮ, ᱱᱚᱣᱟ ᱦᱟᱱᱟ ᱯᱮᱴᱨᱳᱞ ᱯᱟᱢᱯ ᱤᱫᱤ ᱤᱫᱤ ᱛᱮᱜᱮ ᱩᱱᱤ ᱯᱮ ᱴᱩᱠᱨᱟᱹ ᱦᱚᱪᱚᱭᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱛᱚ ᱭᱟᱨ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ, ᱦᱮᱸ ᱥᱮ ᱵᱟᱝ? ᱛᱚ ᱤᱧᱟᱹᱜ ᱠᱮᱦᱱᱟ ᱫᱚ ᱦᱩᱭᱩᱜ ᱠᱟᱱᱟ ᱜᱟᱛᱮ ᱠᱚ, ᱡᱟᱦᱟᱸ ᱩᱱᱤ ᱜᱚᱢᱠᱮ ᱥᱮ ᱢᱟᱦᱟᱥᱚᱭ ᱥᱮ ᱫᱟᱫᱟ ᱥᱮ ᱵᱚᱭᱦᱟ ᱵᱚᱱ ᱢᱮᱱ ᱫᱟᱲᱮᱭᱟᱜᱼᱟ ᱱᱟᱦᱟᱜ, ᱟᱹᱰᱤ ᱢᱚᱡᱽ ᱠᱟᱛᱷᱟᱭ ᱟᱸᱡᱚᱢᱟᱜ ᱵᱚᱱᱟ, ᱟᱹᱰᱤ ᱢᱚᱡᱽ ᱠᱟᱛᱷᱟ ᱟᱵᱚ ᱠᱚ ᱛᱟᱞᱟᱨᱮ ᱥᱚᱫᱚᱨ ᱠᱮᱫᱟ᱾ ᱚᱠᱚᱭ ᱠᱚ ᱵᱟᱝ ᱵᱚᱱ ᱵᱟᱲᱟᱭᱟ, ᱥᱟᱱᱟᱢ ᱦᱚᱲᱮ ᱵᱟᱲᱟᱭ ᱦᱚᱪᱚ ᱠᱮᱫ ᱵᱚᱱᱟ᱾ ᱟᱨ ᱥᱟᱹᱨᱤᱜᱮ ᱟᱹᱰᱤ ᱱᱟᱯᱟᱭ ᱠᱟᱛᱷᱟ ᱠᱟᱱᱟ ᱱᱚᱣᱟ ᱫᱚ, ᱟᱨ ᱡᱚᱛᱚ ᱦᱚᱲ ᱯᱟᱸᱡᱟ ᱞᱟᱹᱠᱛᱤ ᱠᱟᱱᱟ, ᱠᱟᱨᱚᱱ ᱡᱟᱦᱟᱸ ᱛᱤᱱᱟᱹᱜ ᱜᱮ ᱥᱟᱱᱛᱟᱲ ᱯᱟᱨᱜᱟᱱᱟ ᱨᱮᱱ ᱥᱟᱱᱟᱢ ᱦᱚᱲ ᱜᱮ ᱱᱚᱣᱟ ᱯᱟᱸᱡᱟ ᱞᱟᱹᱠᱛᱤ ᱠᱟᱱᱟ᱾ ᱡᱟᱦᱟᱸ ᱞᱮᱠᱟ ᱩᱱᱤ ᱞᱟᱹᱭ ᱠᱮᱫᱟ, ᱡᱟᱦᱟᱸ ᱢᱟᱛᱠᱚᱢ ᱠᱷᱩᱱᱴᱤ ᱥᱟᱨᱡᱚᱢ ᱠᱷᱩᱱᱴᱤ ᱞᱟᱹᱭ ᱠᱮᱫᱟ, ᱚᱱᱟ ᱢᱟᱱᱟᱣ ᱵᱟᱛᱟᱣ ᱠᱟᱛᱮ ᱱᱟᱦᱟᱜ ᱚᱸᱰᱮ ᱜᱮ ᱟᱵᱚᱣᱟᱜ ᱵᱟᱹᱭᱥᱤ ᱵᱤᱪᱟᱹᱨ ᱫᱚ ᱠᱚᱨᱟᱣ ᱡᱟᱹᱨᱩᱲ ᱠᱟᱱᱟ᱾ ᱯᱩᱞᱤᱥ ᱯᱨᱚᱥᱟᱥᱚᱱᱟᱜ ᱫᱚ ᱵᱟᱝᱵᱚᱱ ᱟᱸᱡᱚᱢᱟ, ᱠᱟᱨᱚᱱ ᱪᱮᱫᱟᱜ ᱥᱮ ᱟᱵᱚᱣᱟᱜ ᱵᱟᱹᱭᱥᱤ ᱵᱤᱪᱟᱹᱨ ᱨᱮᱜᱮ ᱥᱟᱱᱟᱢ ᱠᱤᱪᱷᱩ ᱠᱳᱨᱴ ᱠᱟᱪᱟᱦᱟᱨᱤ, ᱦᱮᱸ ᱥᱮ ᱵᱟᱝ? ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱱᱚᱣᱟ ᱵᱟᱨᱮᱛᱮ ᱟᱯᱮ ᱡᱟᱦᱟᱸᱭ ᱠᱚᱣᱟᱜ ᱡᱟᱦᱟᱱᱟᱜ ᱜᱮ ᱚᱯᱤᱱᱤᱭᱚᱱ ᱟᱯᱱᱟᱨ ᱟᱯᱱᱟᱨ ᱛᱟᱦᱮᱱ ᱛᱟᱯᱮᱭᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱟᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱛᱮᱦᱮᱧ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾